ᱟᱹᱵᱤᱱ ᱫᱚ ᱚᱠᱟ ᱠᱷᱚᱱ ᱵᱤᱱ ᱦᱮᱡ ᱟᱠᱟᱱᱟ? ᱵᱟᱹᱵᱤᱱ ᱞᱟᱹᱭ ᱫᱚ᱾ ᱦᱟᱹᱱᱤ ᱢᱟ ᱯᱷᱳᱱ ᱨᱮ ᱵᱟᱹᱧ᱾ ᱟᱪᱪᱷᱟ, ᱴᱷᱤᱠ ᱜᱮᱭᱟ, ᱞᱟᱹᱭ ᱵᱤᱱ᱾ ᱚ, ᱞᱟᱹᱭ ᱵᱤᱱ, ᱞᱟᱹᱭ ᱵᱤᱱ, ᱚᱠᱟ ᱠᱷᱚᱱ ᱵᱤᱱ ᱦᱮᱡ ᱟᱠᱟᱱᱟ? ᱟᱞᱮ ᱫᱚ ᱵᱟᱨᱤᱯᱟᱫᱟ ᱠᱷᱚᱱ ᱞᱮ ᱦᱮᱡ ᱟᱠᱟᱱᱟ, ᱳᱰᱤᱥᱟ ᱠᱷᱚᱱ᱾ ᱟᱪᱪᱷᱟ, ᱡᱮᱞᱟ ᱛᱟᱯᱮ ᱫᱚ? ᱢᱚᱭᱩᱨᱵᱷᱚᱸᱡᱽ᱾ ᱢᱚᱭᱩᱨᱵᱷᱚᱸᱡᱽ᱾ ᱟᱪᱪᱷᱟ, ᱪᱮᱫ ᱞᱮᱠᱟᱱᱟᱜ ᱯᱚᱛᱚᱵ ᱠᱚ ᱧᱟᱢᱚᱜᱼᱟ ᱱᱚᱰᱮ ᱫᱚ? ᱱᱚᱰᱮ ᱵᱟᱹᱲᱛᱤ ᱠᱟᱭᱛᱮ ᱧᱮᱞ ᱞᱮᱠᱷᱟᱱ ᱟᱵᱚ ᱦᱩᱰᱤᱧ ᱜᱤᱫᱽᱨᱟᱹ ᱪᱮᱫᱚᱜ ᱠᱷᱚᱱ ᱡᱟᱦᱟᱸ ᱥᱤᱞᱟᱵᱚᱥ ᱨᱮ ᱛᱟᱦᱮᱱ ᱠᱟᱱᱟ, ᱚᱱᱟ ᱠᱚ ᱫᱷᱟᱹᱵᱤᱡ ᱱᱚᱣᱟ ᱵᱩᱠ ᱥᱴᱚᱞ ᱨᱮ ᱧᱟᱢᱚᱜᱼᱟ᱾ ᱯᱤᱡᱤ ᱦᱟᱹᱵᱤᱡ ᱧᱟᱢᱚᱜᱚᱜᱼᱟ? ᱦᱚᱸ, ᱯᱤᱡᱤ ᱫᱷᱟᱹᱵᱤᱡ ᱧᱟᱢᱚᱜᱼᱟ᱾ ᱯᱤᱡᱤ ᱦᱟᱹᱵᱤᱡ ᱧᱟᱢᱚᱜᱚᱜᱼᱟ᱾ ᱟᱪᱪᱷᱟ, ᱱᱚᱝᱠᱟ ᱜᱮ ᱱᱚᱣᱟ ᱫᱚ ᱥᱴᱚᱞ ᱫᱚ ᱜᱚᱴᱟ ᱜᱮᱯᱮ ᱟᱥᱮᱱᱮᱫ ᱛᱟᱵᱚᱱᱟ ᱥᱮ? ᱦᱚᱸ, ᱜᱚᱴᱟ ᱜᱮ᱾ ᱡᱟᱦᱟᱸ ᱡᱟᱦᱟᱸ ᱴᱷᱟᱶ ᱨᱮᱜᱮ ᱱᱚᱝᱠᱟ ᱟᱸᱡᱚᱢᱮᱜᱼᱟ ᱞᱮ, ᱱᱚᱰᱮ ᱫᱚ ᱢᱤᱫᱴᱟᱝ ᱦᱚᱲ ᱫᱩᱯᱲᱩᱵ ᱦᱩᱭᱩᱜ ᱠᱟᱱᱟ, ᱵᱟᱠᱷᱟᱱ ᱫᱚ ᱦᱚᱸ, ᱦᱚᱸ, ᱦᱚᱸ᱾ ᱡᱟᱛᱨᱟ ᱯᱟᱛᱟ ᱦᱩᱭᱩᱜ ᱠᱟᱱᱟ, ᱵᱟᱠᱷᱟᱱ ᱢᱟᱨᱟᱝ ᱧᱚᱜ ᱚᱠᱮᱡᱚᱱ ᱦᱩᱭᱩᱜ ᱠᱟᱱᱟ, ᱦᱚᱸ᱾ ᱚᱱᱟ ᱚᱱᱟ ᱴᱷᱟᱶ ᱨᱮᱜᱮ ᱥᱮᱴᱮᱨ ᱫᱚ ᱦᱩᱭᱩᱜ ᱠᱟᱱᱟ᱾ ᱥᱮᱴᱮᱨ ᱨᱮᱯᱮ ᱛᱟᱦᱮᱱ ᱠᱟᱱᱟ᱾ ᱟᱨ ᱪᱮᱫ ᱞᱮᱠᱟ ᱟᱵᱚᱨᱮᱱ ᱠᱷᱮᱨᱣᱟᱲ ᱵᱚᱭᱦᱟ ᱢᱤᱥᱨᱟ ᱠᱚᱠᱚ ᱤᱫᱤᱭᱮᱫ ᱛᱟᱵᱚᱱᱟ ᱥᱮ ᱵᱟᱝᱟ ᱯᱚᱛᱚᱵ ᱠᱚ? ᱦᱚᱸ, ᱤᱫᱤ ᱢᱟᱠᱚ ᱤᱫᱤᱭᱮᱫ ᱜᱮᱭᱟ᱾ ᱛᱚ ᱫᱩᱠ ᱵᱩᱡᱷᱟᱹᱜᱼᱟ ᱛᱤᱱᱟᱹᱜ ᱟᱵᱚ ᱥᱟᱱᱛᱟᱲ ᱦᱚᱲ ᱠᱚ ᱱᱚᱣᱟ ᱪᱮᱛᱟᱱ ᱨᱮ ᱩᱱᱟᱹᱜ ᱯᱟᱞᱮ ᱜᱚᱨᱚᱡᱽ ᱵᱟᱹᱱᱩᱜᱼᱟ ᱪᱮ ᱢᱮᱱᱟᱜᱼᱟ᱾ ᱤᱫᱤᱭᱮᱫ ᱜᱮᱭᱟ ᱠᱚ, ᱵᱟᱝᱟ ᱢᱮᱱᱛᱮ ᱫᱚ ᱵᱟᱝᱟ᱾ ᱛᱚ ᱟᱨ ᱮᱴᱟᱜ ᱠᱚ ᱡᱟᱦᱟᱸ ᱞᱮᱠᱟ ᱤᱫᱤᱜ ᱠᱟᱱᱟ, ᱱᱚᱣᱟ ᱱᱟᱥᱮ ᱠᱚᱢ ᱫᱷᱟᱨᱟ ᱧᱮᱞᱚᱜ ᱠᱟᱱᱟ᱾ ᱟᱪᱪᱷᱟ, ᱟᱪᱪᱷᱟ᱾ ᱟᱪᱪᱷᱟ, ᱟᱯᱮᱭᱟᱜ ᱮᱰᱨᱮᱥ ᱪᱮᱫ ᱞᱮᱠᱟ ᱢᱮᱱᱟᱜ ᱛᱟᱯᱮᱭᱟ? ᱮᱱᱠᱷᱟᱱ ᱡᱟᱦᱟᱸᱭ ᱵᱚᱭᱦᱟ ᱢᱤᱥᱨᱟ ᱠᱚ ᱪᱟᱞᱟᱜ ᱡᱩᱫᱤ ᱠᱚ ᱢᱚᱱᱮᱭᱟ, ᱱᱚᱣᱟ ᱯᱚᱛᱚᱵ ᱵᱟᱠᱷᱨᱟ ᱛᱮᱠᱚ ᱠᱷᱚᱡᱚᱜᱚᱜᱼᱟ, ᱛᱟᱦᱚᱞᱮ ᱠᱷᱟᱱ ᱵᱟᱨᱤᱯᱚᱫᱟ ᱨᱮ ᱚᱠᱟᱨᱮ ᱪᱮᱫ ᱫᱚᱠᱟᱱ ᱠᱚ ᱢᱮᱱᱟᱜᱼᱟ? ᱥᱟᱢᱟᱝ ᱨᱮ ᱚᱞ ᱟᱠᱟᱱᱟ ᱮᱰᱨᱮᱥ ᱫᱚ᱾ ᱟᱪᱪᱷᱟ᱾ ᱟᱨ ᱡᱩᱫᱤ ᱵᱟᱨᱤᱯᱟᱫᱟ ᱨᱮ ᱱᱚᱣᱟ ᱯᱟᱱᱛᱮᱭᱟᱠᱚ, ᱮᱱᱠᱷᱟᱱ ᱫᱚ ᱧᱟᱢ ᱫᱟᱲᱮᱭᱟᱜᱼᱟ᱾ ᱟᱪᱪᱷᱟ᱾ ᱟᱨ ᱵᱟᱝᱠᱷᱟᱱ ᱠᱚᱱᱴᱟᱠᱴ ᱱᱚᱢᱵᱚᱨ ᱤᱫᱤ ᱛᱚᱨᱟ ᱧᱟᱢ ᱫᱟᱲᱮᱭᱟᱜᱼᱟ᱾ ᱟᱪᱪᱷᱟ, ᱯᱨᱚᱛᱮᱠ ᱯᱚᱛᱚᱵ ᱵᱚᱦᱤ ᱨᱮᱦᱚᱸ ᱠᱚᱱᱴᱟᱠᱴ ᱱᱚᱢᱵᱚᱨ ᱚᱞ ᱢᱮᱱᱟᱜᱼᱟ? ᱚᱱᱟ ᱫᱚ ᱪᱮᱫ, ᱱᱚᱣᱟ ᱢᱟ ᱱᱚᱣᱟ ᱡᱟᱭᱜᱟ ᱨᱮᱱᱟᱜ ᱵᱟᱝ ᱠᱟᱱᱟ, ᱱᱩᱠᱩ ᱢᱟ ᱚᱸᱰᱮ ᱛᱟᱦᱮᱸ ᱠᱚᱜ ᱠᱟᱱᱟ, ᱱᱚᱢᱵᱚᱨ ᱛᱟᱦᱮᱸ ᱠᱚᱜ ᱠᱟᱱᱟ, ᱚᱸᱰᱮ ᱫᱚ ᱩᱱᱠᱩ ᱠᱚᱣᱟᱜ ᱱᱚᱢᱵᱚᱨ ᱛᱟᱦᱮᱱ ᱠᱟᱱᱟ, ᱡᱟᱦᱟᱸ ᱠᱷᱚᱱ ᱚᱸᱰᱮ ᱯᱨᱤᱱᱴ ᱠᱚᱜ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱨᱮᱱᱟᱜ ᱱᱚᱢᱵᱚᱨ ᱛᱟᱦᱮᱱ ᱠᱟᱱᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱯᱚᱛᱚᱵ ᱵᱤᱱ ᱟᱹᱠᱷᱨᱤᱧᱮᱫ ᱛᱟᱵᱚᱱᱟ, ᱚᱱᱟ ᱵᱟᱠᱷᱨᱟ ᱛᱮᱦᱚᱸ ᱟᱹᱰᱤ ᱥᱟᱨᱦᱟᱣ᱾ ᱟᱵᱚᱨᱮᱱ ᱦᱚᱲ ᱠᱚ ᱡᱮᱢᱚᱱ ᱠᱚ ᱤᱫᱤ ᱫᱟᱲᱮᱭᱟᱜ ᱢᱟ ᱜᱚᱴᱟ ᱴᱷᱟᱶ ᱨᱮ, ᱡᱟᱦᱟᱸ ᱞᱮᱠᱟ ᱱᱤᱛᱚᱜ ᱢᱟᱱᱮ ᱮᱛᱚᱦᱚᱵ ᱠᱷᱚᱱ ᱡᱟᱦᱟᱸ ᱯᱤᱡᱤ ᱠᱚ ᱢᱮᱱᱟᱜᱼᱟ, ᱠᱳᱨᱥ ᱦᱟᱹᱵᱤᱡ, ᱠᱳᱨᱥ ᱨᱮ ᱡᱟᱦᱟᱸ ᱛᱤᱱᱟᱹᱜ ᱢᱮᱱᱟᱜᱼᱟ, ᱚᱱᱟ ᱠᱚ ᱡᱷᱚᱛᱚ ᱯᱮ ᱫᱚᱦᱚ ᱟᱠᱟᱫ ᱛᱟᱵᱚᱱᱟ, ᱚᱱᱟ ᱠᱷᱟᱹᱛᱤᱨ᱾ ᱟᱵᱚ ᱱᱚᱣᱟ ᱦᱟᱭᱟᱨ ᱴᱟᱭᱟᱨ ᱡᱟᱦᱟᱸ ᱛᱟᱦᱮᱱ ᱠᱟᱱᱟ, ᱚᱸᱰᱮ ᱠᱷᱚᱱ ᱮᱦᱚᱵ ᱠᱟᱛᱮ ᱡᱟᱦᱟᱸᱭ ᱜᱮ ᱠᱟᱹᱡ ᱜᱤᱫᱽᱨᱟᱹ ᱠᱚ ᱟᱵᱚ ᱡᱟᱦᱟᱸ ᱪᱮᱫᱚᱜ ᱵᱮᱲᱟ ᱨᱮ ᱡᱟᱦᱟᱸ ᱠᱚ ᱛᱟᱦᱮᱱ ᱠᱟᱱᱟ, ᱚᱱᱟ ᱠᱷᱚᱱ ᱮᱦᱚᱵ ᱠᱟᱛᱮ ᱯᱤᱡᱤ ᱫᱷᱟᱹᱵᱤᱡ ᱵᱳᱭ ᱱᱚᱰᱮ ᱧᱟᱢᱚᱜᱼᱟ᱾ ᱟᱪᱪᱷᱟ, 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 ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱢᱟ ᱛᱚᱵᱮ ᱡᱚᱦᱟᱨ᱾